ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱦᱮᱸ ᱥᱮ ᱵᱟᱝ? ᱱᱚᱣᱟ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱷᱤᱰᱤᱭᱳ ᱠᱞᱤᱯ ᱫᱚ ᱠᱤᱪᱷᱩ ᱫᱤᱱ ᱢᱟᱲᱟᱝ ᱨᱮ ᱟᱹᱰᱤ ᱴᱨᱮᱱᱰᱤᱝ ᱨᱮ ᱪᱟᱞᱟᱣ ᱞᱮᱱᱟ, ᱦᱮᱸ ᱥᱮ ᱵᱟᱝ? ᱟᱯᱮ ᱯᱮ ᱧᱮᱞ ᱞᱮᱫ ᱜᱮᱭᱟ ᱡᱮ ᱱᱩᱭ ᱡᱟᱦᱟᱸ ᱢᱤᱫᱴᱮᱡ ᱠᱚᱲᱟ ᱜᱤᱫᱽᱨᱟᱹ ᱵᱚᱱ ᱧᱮᱞᱮ ᱠᱟᱱᱟ ᱟᱨ ᱱᱟᱦᱟᱜ ᱩᱱᱤ ᱡᱟᱦᱟᱸ ᱠᱩᱲᱤ ᱵᱚᱱ ᱧᱮᱞᱮ ᱠᱟᱱᱟ, ᱱᱩᱭ ᱫᱚ ᱢᱤᱫᱴᱮᱡ ᱡᱟᱶᱟᱭ ᱠᱩᱲᱤ ᱠᱟᱱᱟᱭ, ᱦᱮᱸ ᱥᱮ ᱵᱟᱝ? ᱛᱚ ᱭᱟᱨ ᱜᱟᱛᱮ ᱠᱚ, ᱟᱯᱮ ᱯᱮ ᱧᱮᱞ ᱞᱮᱫ ᱜᱮᱭᱟ ᱱᱚᱣᱟ ᱛᱤᱱᱟᱹᱜ ᱴᱨᱮᱱᱰᱤᱝ ᱨᱮ ᱪᱟᱞᱟᱣ ᱞᱮᱱᱟ ᱟᱨ ᱱᱤᱛ ᱦᱚᱸ ᱴᱨᱮᱱᱰᱤᱝ ᱨᱮᱜᱮ ᱪᱟᱞᱟᱜ ᱛᱮᱜᱮ ᱢᱮᱱᱟᱜᱼᱟ, ᱱᱚᱣᱟ ᱢᱩᱪᱟᱹᱫᱚᱜ ᱥᱮ ᱧᱩᱛᱩᱢ ᱜᱮ ᱵᱟᱭ ᱦᱟᱛᱮᱜ ᱠᱟᱱᱟ, ᱦᱮᱸ ᱥᱮ ᱵᱟᱝ? ᱤᱧ ᱱᱚᱣᱟ ᱵᱷᱤᱰᱤᱭᱳ ᱵᱮᱱᱟᱣ ᱫᱚᱲᱦᱟ ᱨᱮᱱᱟᱜ ᱢᱚᱛᱞᱚᱵ ᱫᱚ ᱱᱚᱣᱟ ᱠᱟᱱ ᱛᱤᱧᱟ ᱡᱮ ᱵᱚᱞᱮ ᱱᱚᱣᱟ ᱡᱟᱦᱟᱸ ᱵᱷᱟᱭᱨᱟᱞ ᱵᱷᱤᱰᱤᱭᱳ ᱠᱟᱱᱟ, ᱱᱚᱣᱟ ᱨᱮᱱᱟᱜ ᱡᱟᱦᱟᱸ ᱴᱨᱮᱱᱰᱤᱝ ᱠᱟᱱᱟ, ᱴᱨᱮᱱᱰᱤᱝ ᱫᱚ, ᱴᱨᱮᱱᱰᱤᱝ ᱡᱤᱱᱤᱥ ᱢᱟᱱᱮ ᱮᱱᱰᱚᱜ ᱜᱮ ᱵᱟᱭ ᱠᱳᱥᱤᱥᱮᱫ ᱠᱟᱱᱟ, ᱵᱟᱝ ᱢᱟᱱᱮ ᱮᱱᱰ ᱥᱮᱫ ᱜᱮ ᱵᱟᱝ ᱪᱟᱞᱟᱜ ᱠᱟᱱᱟ, ᱠᱷᱟᱹᱞᱤ ᱴᱨᱮᱱᱰᱤᱝ ᱨᱮᱜᱮ ᱫᱟᱹᱲ ᱵᱟᱲᱟᱭ ᱠᱟᱱᱟ᱾ ᱟᱯᱮ ᱯᱮ ᱧᱮᱞ ᱠᱟᱜ ᱜᱮᱭᱟ ᱠᱤᱪᱷᱩ ᱫᱤᱱ ᱢᱟᱲᱟᱝ ᱨᱮ ᱱᱤᱱᱟᱹᱜ ᱠᱟᱡᱟᱠ ᱵᱷᱟᱭᱨᱟᱞ ᱞᱮᱱᱟ, ᱱᱤᱱᱟᱹᱜ ᱠᱟᱡᱟᱠ ᱵᱷᱟᱭᱨᱟᱞ ᱞᱮᱱᱟ ᱡᱮ ᱜᱚᱴᱟ ᱫᱤᱥᱚᱢ ᱨᱮᱱ, ᱜᱚᱴᱟ ᱵᱷᱟᱨᱚᱛ ᱫᱤᱥᱚᱢ ᱨᱮᱱ ᱦᱚᱲ ᱠᱚ ᱵᱟᱲᱟᱭ ᱪᱟᱵᱟ ᱠᱮᱫ ᱠᱟᱱᱟ ᱩᱱᱤ ᱡᱟᱦᱟᱸᱭ ᱠᱚᱲᱟ ᱜᱤᱫᱽᱨᱟᱹ ᱵᱚᱱ ᱧᱮᱞ ᱠᱮᱫᱮᱭᱟ ᱟᱨ ᱩᱱᱤ ᱡᱟᱦᱟᱸᱭ ᱵᱟᱹᱦᱩ ᱠᱩᱲᱤ ᱢᱤᱫᱴᱮᱡ ᱵᱚᱱ ᱧᱮᱞ ᱞᱮᱫᱮᱭᱟ, ᱴᱷᱤᱠ ᱜᱮᱭᱟ᱾ ᱛᱚ ᱱᱚᱣᱟ ᱜᱤᱧ ᱞᱟᱹᱭ ᱵᱚᱱᱟ ᱜᱟᱛᱮ ᱠᱚ, ᱱᱚᱣᱟ ᱟᱹᱰᱤ ᱜᱩᱨᱩᱛᱛᱚᱯᱩᱨᱱᱚ ᱠᱟᱛᱷᱟ ᱠᱟᱱ ᱛᱟᱵᱚᱱᱟ, ᱠᱟᱨᱚᱱ ᱪᱮᱫᱟᱜ ᱱᱚᱣᱟ ᱵᱟᱲᱟᱭ ᱫᱚ ᱡᱟᱹᱨᱩᱲ ᱠᱟᱱᱟ᱾ ᱮᱵᱟᱨ ᱥᱟᱹᱨᱤ ᱪᱮᱫ ᱠᱟᱱᱟ ᱱᱟᱥᱮ ᱪᱮᱫ ᱠᱟᱱᱟ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ ᱡᱮ ᱚᱱᱟ ᱚᱸᱰᱮᱱ ᱠᱚ ᱡᱟᱦᱟᱸ ᱟᱹᱛᱩ ᱦᱚᱲ ᱠᱟᱱᱟ ᱠᱚ, ᱡᱮ ᱵᱟᱵᱮᱨ ᱨᱮ ᱛᱚᱞ ᱠᱟᱛᱮ ᱟᱯᱮ ᱯᱮ ᱧᱮᱞ ᱠᱮᱫ ᱜᱮᱭᱟ ᱡᱮ ᱜᱚᱴᱟ ᱠᱩᱞᱦᱤ ᱠᱚ ᱟᱥᱮᱱᱮᱫ ᱠᱤᱱᱟ, ᱜᱚᱴᱟ ᱫᱤᱥᱚᱢ ᱠᱚ ᱟᱥᱮᱱᱮᱫ ᱠᱤᱱᱟ, ᱱᱚᱣᱟ ᱠᱤ ᱴᱷᱤᱠ ᱠᱚ ᱠᱟᱹᱢᱤᱭᱮᱫᱟ ᱥᱮ ᱵᱷᱩᱞ ᱠᱚ ᱠᱟᱹᱢᱤᱭᱮᱫᱟ, ᱱᱚᱣᱟ ᱠᱚ ᱥᱟᱱᱟᱢᱤᱧ ᱵᱟᱲᱟᱭ ᱦᱚᱪᱚ ᱯᱮᱭᱟ, ᱴᱷᱤᱠ ᱜᱮᱭᱟ᱾ ᱵᱟᱱᱟ ᱦᱚᱲ ᱛᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱚᱵᱚᱥᱥᱳᱭ ᱪᱮᱱᱮᱞ ᱨᱮ ᱡᱚᱲᱟᱜ ᱛᱟᱵᱚᱱ ᱯᱮ, ᱴᱷᱤᱠ ᱜᱮᱭᱟ᱾ ᱪᱚᱞᱚ ᱛᱟᱦᱞᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱡᱟᱦᱟᱸ ᱞᱮᱠᱟᱧ ᱞᱟᱹᱭᱟᱫ ᱯᱮᱭᱟ, ᱟᱨ ᱥᱮ ᱵᱟᱝ ᱛᱷᱟᱢᱵᱱᱮᱞ ᱟᱨ ᱴᱟᱭᱴᱮᱞ ᱨᱮᱦᱚᱸ ᱯᱮ ᱧᱮᱞ ᱪᱩᱠᱟᱹᱣ ᱠᱮᱫᱟ, ᱦᱮᱸ ᱥᱮ ᱵᱟᱝ? ᱟᱨ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱨᱮᱦᱚᱸ ᱯᱮ ᱧᱮᱞ ᱠᱮᱫᱟ, ᱡᱟᱦᱟᱸ ᱫᱚ ᱢᱤᱫ ᱢᱟᱹᱦᱱᱟᱹ ᱞᱟᱦᱟᱨᱮ ᱡᱟᱦᱟᱸ ᱵᱷᱤᱰᱤᱭᱳ ᱟᱹᱰᱤ ᱡᱳᱨ ᱛᱮ ᱵᱷᱟᱭᱨᱟᱞᱚᱜ ᱠᱟᱱ ᱛᱟᱦᱮᱱᱟ, ᱦᱮᱸ ᱥᱮ ᱵᱟᱝ? ᱚᱱᱟ ᱵᱷᱤᱰᱤᱭᱳ ᱨᱮᱱᱟᱜ ᱜᱤᱧ ᱠᱟᱛᱷᱟᱜ ᱠᱟᱱ ᱛᱟᱵᱚᱱᱟ ᱛᱮᱦᱮᱧ ᱫᱚ᱾ ᱠᱟᱨᱚᱱ ᱪᱮᱫᱟᱜ ᱥᱮ, ᱠᱟᱨᱚᱱ ᱱᱚᱣᱟ ᱠᱚ ᱵᱟᱨᱮᱛᱮ ᱠᱟᱛᱷᱟ ᱜᱟᱞᱢᱟᱨᱟᱣ ᱠᱟᱛᱮ, ᱥᱟᱞᱟ ᱜᱚᱴᱟ ᱠᱟᱛᱮ ᱡᱩᱫᱤ ᱵᱟᱝ ᱯᱷᱟᱭᱥᱟᱞᱟ ᱜᱤᱰᱤ ᱠᱟᱜ ᱠᱷᱟᱡ, ᱱᱟᱦᱟᱜ ᱟᱯᱮ ᱦᱚᱸ ᱵᱟᱝ ᱯᱮ ᱵᱩᱡᱷᱟᱹᱣᱟ ᱢᱟᱢᱞᱟ ᱪᱮᱫ ᱠᱟᱱᱟ, ᱦᱮᱸ ᱥᱮ ᱵᱟᱝ? ᱠᱷᱟᱹᱞᱤ ᱯᱮ ᱧᱮᱞ ᱮᱫᱟ ᱵᱷᱤᱰᱤᱭᱳ ᱵᱷᱟᱭᱨᱟᱞᱚᱜ ᱠᱟᱱᱟ, ᱠᱷᱟᱹᱞᱤ ᱯᱮ ᱧᱮᱞ ᱮᱫᱟ ᱵᱷᱤᱰᱤᱭᱳ ᱵᱷᱟᱭᱨᱟᱞᱚᱜ ᱠᱟᱱᱟ᱾ ᱛᱚᱵᱮ ᱭᱟᱨ ᱜᱟᱛᱮ ᱠᱚ, ᱪᱮᱫᱟᱜ ᱵᱟᱝ ᱢᱩᱪᱟᱹᱫᱚᱜ ᱠᱟᱱᱟ ᱱᱚᱣᱟ ᱡᱟᱦᱟᱸ ᱴᱨᱮᱱᱰᱤᱝ ᱵᱷᱤᱰᱤᱭᱳ ᱡᱟᱦᱟᱸ ᱠᱟᱱᱟ, ᱡᱟᱦᱟᱸ ᱵᱷᱟᱭᱨᱟᱞ ᱵᱷᱤᱰᱤᱭᱳ ᱠᱟᱱᱟ, ᱴᱨᱮᱱᱰᱤᱝ ᱨᱮᱜᱮ ᱪᱟᱞᱟᱜ ᱠᱟᱱᱟ ᱪᱮᱫᱟᱜ? ᱢᱟᱱᱮ ᱢᱩᱪᱟᱹᱫᱚᱜ ᱥᱮ ᱧᱩᱛᱩᱢ ᱜᱮ ᱵᱟᱭ ᱦᱟᱛ ᱮᱫᱟ, ᱥᱮ ᱵᱟᱝ? ᱛᱚ ᱤᱧ ᱫᱚ ᱱᱚᱣᱟ ᱜᱮ, ᱱᱚᱣᱟ ᱵᱷᱤᱰᱤᱭᱳ ᱪᱮᱛᱟᱱ ᱛᱮ ᱚᱯᱤᱱᱤᱭᱚᱱ ᱤᱧ ᱮᱢᱮᱫ ᱠᱟᱱᱟ ᱜᱟᱛᱮ ᱠᱚ, ᱡᱮ ᱵᱚᱞᱮ ᱱᱩᱠᱤᱱ ᱡᱟᱦᱟᱸ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱚᱱ ᱧᱮᱞ ᱠᱮᱫ ᱠᱤᱱᱟ, ᱡᱮ ᱵᱚᱞᱮ ᱱᱩᱭ ᱡᱟᱦᱟᱸ ᱠᱩᱲᱤ ᱠᱟᱱᱟᱭ, ᱱᱩᱭ ᱫᱚ ᱱᱟᱦᱟᱜ ᱢᱤᱫᱴᱮᱡ ᱵᱟᱹᱦᱩ ᱠᱩᱲᱤ ᱠᱟᱱᱟᱭ, ᱦᱮᱸ ᱥᱮ ᱵᱟᱝ? ᱟᱨ ᱱᱟᱦᱟᱜ ᱱᱩᱠᱤᱱ ᱫᱚ ᱢᱮᱞᱟ ᱴᱟᱺᱰᱤ ᱠᱷᱚᱡ ᱠᱤᱱ ᱧᱟᱯᱟᱢ ᱦᱮᱡ ᱟᱠᱟᱱᱟ, ᱢᱮᱞᱟ ᱴᱟᱺᱰᱤ ᱠᱷᱚᱡ ᱠᱚ ᱥᱟᱵ ᱟᱹᱜᱩ ᱠᱟᱜ ᱠᱤᱱᱟ᱾ ᱟᱨ ᱡᱟᱦᱟᱸ ᱠᱚᱲᱟ ᱵᱚᱱ ᱧᱮᱞᱮ ᱠᱟᱱᱟ, ᱠᱚᱲᱟ ᱫᱚ ᱱᱟᱦᱟᱜ ᱢᱤᱫᱴᱮᱡ ᱜᱤᱫᱽᱨᱟᱹ ᱠᱚᱲᱟ ᱠᱟᱱᱟᱭ, ᱟᱹᱰᱤ ᱫᱚ ᱵᱟᱭ ᱞᱟᱹᱴᱩᱣᱟ ᱱᱟᱦᱟᱜ, ᱟᱹᱰᱤ ᱚᱞᱯᱚ ᱵᱚᱭᱮᱥ ᱠᱚᱲᱟ ᱠᱟᱱ ᱜᱮᱭᱟᱭ᱾ ᱡᱟᱭᱦᱳᱠ, ᱠᱩᱲᱤ ᱡᱚᱱᱟ ᱡᱟᱦᱟᱸᱭ ᱠᱟᱱᱟᱭ, ᱩᱱᱤ ᱫᱚ ᱛᱷᱚᱲᱟᱭ ᱞᱟᱹᱴᱩ ᱧᱚᱜ ᱜᱮᱭᱟ, ᱦᱮᱸ ᱥᱮ ᱵᱟᱝ? ᱛᱚ ᱤᱧ ᱫᱚ ᱱᱚᱣᱟ ᱜᱮ ᱥᱟᱡᱮᱥᱚᱱ ᱥᱮ ᱵᱟᱝ ᱤᱧᱟᱹᱜ ᱚᱯᱤᱱᱤᱭᱚᱱ ᱤᱧ ᱮᱢᱟᱣᱟᱠᱚᱣᱟ ᱚᱱᱟ ᱴᱚᱞᱟ ᱨᱮᱱ ᱦᱚᱲ ᱡᱟᱦᱟᱸᱭ ᱠᱟᱱᱟ ᱠᱚ, ᱛᱚ ᱤᱧᱟᱹᱜ ᱵᱷᱤᱰᱤᱭᱳ ᱡᱟᱦᱟᱸ ᱡᱩᱫᱤ ᱯᱮ ᱧᱮᱞ ᱛᱤᱭᱳᱜ ᱠᱟᱱ ᱠᱷᱟᱡ, ᱛᱚ ᱟᱯᱮ ᱱᱚᱣᱟ ᱜᱮ ᱚᱯᱤᱱᱤᱭᱚᱱ ᱤᱧ ᱥᱮᱫ ᱠᱷᱚᱱ ᱵᱟᱲᱟᱭ ᱦᱚᱪᱚ ᱯᱮ ᱥᱮ ᱥᱟᱡᱮᱥᱚᱱ ᱤᱧ ᱮᱢᱟ ᱯᱮ ᱠᱟᱱᱟ ᱡᱮ ᱵᱚᱞᱮ ᱤᱱᱟᱹ ᱪᱷᱟᱹᱛᱤᱠ ᱡᱟᱹᱛ ᱥᱚᱸᱜᱮ ᱟᱵᱚᱨᱮᱱ ᱵᱤᱴᱤ ᱜᱤᱫᱽᱨᱟᱹ ᱥᱮ ᱠᱩᱲᱤ ᱜᱤᱫᱽᱨᱟᱹ ᱛᱟᱠᱚ ᱟᱭᱢᱟ ᱟᱭᱢᱟ ᱡᱟᱭᱜᱟ ᱨᱮ ᱥᱟᱵ ᱮᱫ ᱠᱚᱣᱟ ᱵᱚᱱ, ᱟᱨ ᱥᱮ ᱵᱟᱝ ᱢᱤᱫ ᱵᱟᱨ ᱛᱷᱚᱲᱟ ᱛᱷᱚᱲᱤ ᱥᱟᱡᱟ ᱮᱢ ᱠᱟᱛᱮ ᱵᱚᱱ ᱵᱟᱹᱜᱤ ᱟᱠᱚ ᱠᱟᱱᱟ ᱥᱮ ᱵᱚᱱ ᱢᱤᱫ ᱴᱷᱮᱡ ᱠᱟᱠᱚ ᱠᱟᱱᱟ, ᱱᱚᱝᱠᱟ ᱦᱚᱸ ᱠᱚᱛᱚ ᱜᱩᱞᱳ ᱡᱟᱭᱜᱟ ᱨᱮ ᱧᱮᱞ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱟᱨᱦᱚᱸ ᱱᱚᱝᱠᱟ ᱦᱚᱸ ᱧᱮᱞ ᱠᱟᱱᱟ ᱡᱮ ᱥᱟᱵ ᱠᱟᱛᱮ ᱡᱟᱦᱟᱸᱭ ᱪᱷᱟᱹᱛᱤᱠ ᱡᱟᱹᱛ ᱟᱨ ᱟᱵᱚ ᱠᱚᱨᱮᱱ ᱟᱛᱳ ᱴᱚᱞᱟ ᱠᱚᱨᱮᱱ ᱟᱭᱢᱟ ᱟᱭᱢᱟ ᱡᱟᱭᱜᱟ ᱨᱮᱱ ᱵᱤᱴᱤ ᱜᱤᱫᱽᱨᱟᱹ ᱥᱮ ᱢᱟᱹᱭ ᱜᱤᱫᱽᱨᱟᱹ ᱛᱟᱠᱚ ᱠᱚ ᱥᱟᱵ ᱠᱟᱛᱮ ᱱᱟᱦᱟᱜ ᱫᱟᱞ ᱛᱚᱞ ᱵᱟᱝ ᱠᱟᱛᱮ ᱱᱟᱦᱟᱜ ᱛᱟᱞᱟ ᱚᱲᱟᱜ ᱨᱮᱠᱚ ᱫᱩᱲᱩᱵ ᱮᱫ ᱠᱚᱣᱟ ᱥᱮ ᱵᱟᱝ ᱪᱮᱭᱟᱨ ᱮᱢ ᱠᱟᱛᱮ ᱠᱚ ᱥᱚᱱᱢᱟᱱ ᱠᱚ ᱮᱢᱟ ᱠᱚᱣᱟ᱾ ᱱᱚᱝᱠᱟ ᱦᱚᱸ ᱤᱧᱟᱹᱜ ᱥᱟᱢᱟᱝ ᱨᱮ ᱦᱮᱡ ᱟᱠᱟᱱᱟ ᱛᱮ ᱚᱱᱟ ᱠᱟᱛᱷᱟ ᱨᱚᱲ ᱞᱟᱜᱟᱣ ᱤᱧ ᱠᱟᱱᱟ᱾ ᱠᱟᱨᱚᱱ ᱡᱩᱫᱤ ᱩᱱᱠᱩ ᱡᱩᱫᱤ ᱤᱱᱟᱹᱜ ᱥᱚᱱᱢᱟᱱ ᱵᱚᱱ ᱮᱢᱟ ᱫᱟᱲᱮ ᱠᱚ ᱠᱷᱟᱡ, ᱢᱮᱱᱠᱷᱟᱱ ᱱᱩᱠᱤᱱ ᱢᱟ ᱟᱵᱚᱨᱮᱱ ᱦᱚᱲ ᱠᱟᱱᱟ ᱠᱤᱱ, ᱦᱚᱲ ᱥᱚᱢᱟᱡᱽ ᱨᱮᱱ ᱠᱟᱱᱟ ᱠᱤᱱ, ᱟᱵᱚᱨᱮᱱ ᱜᱤᱫᱽᱨᱟᱹ ᱠᱟᱱᱟ ᱠᱤᱱ, ᱛᱚᱵᱮ ᱱᱤᱱᱟᱹᱜ ᱜᱟᱱ ᱠᱟᱫᱟᱢ ᱨᱟᱠᱟᱵ ᱨᱮᱱᱟᱜ ᱪᱮᱫ ᱫᱚᱨᱠᱟᱨ? ᱩᱱᱠᱤᱱ ᱛᱚ ᱥᱟᱱᱟᱢ, ᱩᱱᱠᱤᱱ ᱯᱮ ᱧᱮᱞ ᱠᱮᱫ ᱠᱤᱱ ᱜᱮᱭᱟ ᱡᱮ ᱵᱚᱞᱮ ᱰᱟᱸᱰᱟ ᱨᱮ ᱵᱟᱵᱮᱨ ᱠᱟᱛᱮ, ᱦᱮᱸ ᱥᱮ ᱵᱟᱝ, ᱵᱟᱱᱟᱨ ᱛᱤ ᱛᱚᱞ ᱠᱟᱛᱮ ᱜᱚᱴᱟ ᱴᱚᱞᱟ ᱟᱛᱳ ᱠᱩᱞᱦᱤ ᱠᱚ ᱟᱥᱮᱱᱮᱫ ᱠᱤᱱᱟ, ᱦᱮᱸ ᱥᱮ ᱵᱟᱝ? ᱛᱚ ᱱᱚᱝᱠᱟ ᱫᱚ ᱩᱪᱤᱛ ᱫᱚ ᱵᱟᱝ ᱠᱟᱱᱟ᱾ ᱢᱤᱫ ᱵᱟᱨ ᱡᱩᱨᱤᱢᱟᱱᱟ ᱠᱟᱛᱮ, ᱰᱟᱸᱰᱚᱢ ᱠᱟᱛᱮ, ᱱᱚᱣᱟ ᱫᱚ ᱵᱩᱡᱷᱟᱹᱣ ᱠᱟᱛᱮ ᱟᱲᱟᱜ ᱫᱚᱨᱠᱟᱨ ᱛᱟᱦᱮᱸ ᱠᱟᱱᱟ᱾ ᱟᱨ ᱡᱩᱫᱤ ᱥᱮᱨᱚᱠᱚᱢ ᱦᱩᱭ ᱞᱮᱱᱠᱷᱟᱡ, ᱡᱟᱦᱟᱸᱭ ᱠᱚᱲᱟ, ᱩᱱᱤ ᱡᱟᱶᱟᱭ ᱠᱚᱲᱟ ᱠᱟᱱᱟ, ᱡᱟᱶᱟᱭ ᱠᱚᱲᱟ ᱵᱟᱝ ᱮ ᱫᱚᱦᱚ ᱨᱮᱵᱮᱱᱚᱜ ᱠᱟᱱ ᱠᱷᱟᱡ, ᱛᱟᱦᱞᱮ ᱩᱱᱤ ᱠᱚᱲᱟ ᱡᱟᱦᱟᱸᱭ ᱥᱚᱸᱜᱮ ᱵᱟᱹᱲᱤᱡ ᱟᱠᱟᱜᱼᱟ, ᱱᱟ ᱩᱱᱤ ᱥᱚᱸᱜᱮ ᱜᱮ ᱢᱤᱫᱴᱷᱮᱡ ᱜᱚᱫ ᱠᱟᱜ ᱦᱩᱭᱩᱜᱼᱟ᱾ ᱱᱚᱝᱠᱟ ᱵᱷᱟᱵᱮ ᱠᱞᱤᱭᱟᱨ ᱩᱛᱟᱹᱨ ᱦᱩᱭᱩᱜᱼᱟ ᱡᱮ ᱱᱚᱣᱟ ᱵᱷᱤᱰᱤᱭᱳ ᱵᱟᱨᱮ ᱵᱟᱨ ᱵᱷᱟᱭᱨᱟᱞᱚᱜ ᱠᱟᱱᱟ, ᱱᱚᱣᱟ ᱫᱚ ᱮᱠᱟᱞ ᱛᱮᱜᱮ ᱵᱟᱝ ᱵᱷᱟᱞᱤᱜ ᱠᱟᱱᱟ᱾ ᱠᱟᱨᱚᱱ ᱪᱮᱫᱟᱜ ᱥᱮ ᱟᱵᱚ ᱥᱳᱥᱟᱞ ᱢᱤᱰᱤᱭᱟ ᱛᱮ ᱵᱩᱡᱷᱟᱹᱣᱮᱫ ᱠᱟᱱ ᱜᱮᱭᱟ ᱯᱮ, ᱢᱤᱫᱴᱮᱡ ᱵᱷᱤᱰᱤᱭᱳ, ᱵᱷᱟᱭᱨᱟᱞ ᱵᱷᱤᱰᱤᱭᱳ ᱛᱮ ᱢᱤᱫᱴᱮᱡ ᱦᱚᱲᱟᱜ ᱞᱟᱭᱤᱯᱷ ᱮ ᱱᱚᱥᱴᱚ ᱫᱟᱲᱮᱭᱟᱜᱼᱟ᱾ ᱟᱯᱮ ᱢᱚᱡᱽ ᱛᱮᱜᱮ ᱯᱮ ᱵᱟᱲᱟᱭᱟ ᱡᱮ ᱥᱳᱥᱟᱞ ᱢᱤᱰᱤᱭᱟ ᱨᱮᱱᱟᱜ ᱯᱟᱣᱟᱨ ᱪᱮᱫ ᱠᱟᱱᱟ, ᱦᱮᱸ ᱥᱮ ᱵᱟᱝ? ᱥᱳᱥᱟᱞ ᱢᱤᱰᱤᱭᱟ ᱪᱮᱫ ᱮ ᱪᱮᱠᱟ ᱫᱟᱲᱮᱭᱟᱜᱼᱟ, ᱚᱱᱟ ᱞᱟᱦᱟ ᱵᱷᱤᱰᱤᱭᱳ ᱠᱚᱨᱮ ᱯᱮ ᱧᱮᱞ ᱪᱩᱠᱟᱹᱣ ᱠᱟᱜ, ᱩᱫᱩᱜ ᱪᱩᱠᱟᱹᱣ ᱠᱟᱜ ᱯᱮᱭᱟ ᱡᱮ ᱥᱳᱥᱟᱞ ᱢᱤᱰᱤᱭᱟ ᱪᱮᱫ ᱮ ᱪᱮᱠᱟ ᱫᱟᱲᱮᱭᱟᱜᱼᱟ, ᱦᱮᱸ ᱥᱮ ᱵᱟᱝ? ᱛᱚ ᱱᱚᱝᱠᱟ ᱜᱮ ᱱᱩᱠᱤᱱ ᱪᱮᱛᱟᱱ ᱛᱮ ᱵᱟᱨᱮᱢᱵᱟᱨ ᱡᱩᱫᱤ ᱵᱷᱤᱰᱤᱭᱳ ᱡᱩᱫᱤ ᱵᱚᱱ ᱵᱮᱱᱟᱣᱟ ᱥᱮ ᱱᱩᱠᱤᱱᱟᱜ ᱵᱟᱨᱮ ᱛᱮ ᱵᱟᱨᱮ ᱵᱟᱨ ᱵᱚᱱ ᱫᱮᱠᱷᱟᱣᱟ, ᱥᱳᱥᱟᱞ ᱢᱤᱰᱤᱭᱟ ᱨᱮᱵᱚᱱ ᱟᱲᱟᱜᱟ ᱮᱠᱴᱤᱵᱷᱤᱴᱤ, ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱠᱚ ᱠᱟᱹᱢᱤ ᱠᱟᱱᱟ, ᱱᱩᱠᱩ ᱡᱟᱦᱟᱸ ᱛᱤᱱᱟᱹᱜ ᱜᱮ ᱱᱩᱠᱤᱱ ᱪᱮᱛᱟᱱ ᱛᱮ ᱡᱩᱫᱤ ᱫᱚᱵᱟᱨᱟ ᱵᱷᱤᱰᱤᱭᱳ ᱠᱚ ᱟᱯᱞᱳᱰᱟ, ᱵᱷᱤᱰᱤᱭᱳ ᱠᱚ ᱵᱮᱱᱟᱣᱟ ᱥᱮ ᱠᱚ ᱞᱟᱹᱭᱟ, ᱛᱟᱦᱞᱮ ᱩᱱᱠᱤᱱᱟᱜ ᱦᱟᱞᱟᱛ ᱪᱮᱫ ᱦᱩᱭᱩᱜᱼᱟ, ᱦᱮᱸ ᱥᱮ ᱵᱟᱝ? ᱟᱹᱰᱤ ᱛᱮᱜᱮ ᱦᱟᱞᱟᱛ ᱵᱟᱹᱲᱤᱡᱚᱜᱼᱟ, ᱦᱮᱸ ᱥᱮ ᱵᱟᱝ? ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱩᱠᱩ ᱴᱚᱞᱟ ᱨᱮᱱ ᱡᱟᱦᱟᱸ ᱩᱱᱠᱩ ᱦᱚᱲ ᱠᱚ ᱠᱟᱹᱢᱤᱭᱮᱫ ᱠᱟᱱᱟ ᱱᱚᱝᱠᱟ, ᱩᱱᱠᱩᱧ ᱢᱮᱛᱟ ᱠᱚ ᱠᱟᱱᱟ ᱤᱧ ᱥᱮᱫ ᱠᱷᱚᱱ ᱚᱯᱤᱱᱤᱭᱚᱱ, ᱡᱮ ᱱᱚᱝᱠᱟ ᱫᱚ ᱟᱞᱚᱯᱮ ᱠᱟᱹᱢᱤᱭᱟ, ᱡᱟ ᱢᱤᱢᱟᱝᱥᱟ ᱦᱩᱭᱩᱜᱼᱟ, ᱟᱨ ᱵᱷᱤᱰᱤᱭᱳ ᱠᱮᱢᱮᱨᱟ ᱨᱮᱫᱚ ᱟᱞᱚᱯᱮ ᱠᱮᱯᱪᱟᱨ ᱦᱚᱪᱚᱭᱟ, ᱡᱟᱦᱟᱸ ᱞᱮᱠᱟ ᱵᱟᱨᱮ ᱵᱟᱨ ᱟᱞᱮ ᱞᱮ ᱧᱟᱢᱮᱫ ᱠᱟᱱᱟ, ᱟᱨ ᱡᱩᱫᱤ ᱞᱮ ᱧᱟᱢ ᱞᱮᱠᱷᱟᱡ ᱟᱞᱮ ᱫᱚ ᱵᱟᱨᱮ ᱵᱟᱨ ᱜᱮᱞᱮ ᱵᱮᱱᱟᱣᱟ᱾ ᱠᱟᱨᱚᱱ ᱪᱮᱫᱟᱜ ᱥᱮ ᱟᱞᱮᱭᱟᱜ ᱠᱟᱹᱢᱤ ᱜᱮ ᱱᱚᱣᱟ ᱠᱟᱱᱟ᱾ ᱟᱯᱮ ᱯᱮ ᱫᱮᱠᱷᱟᱣ ᱞᱮᱠᱷᱟᱡ ᱜᱮ, ᱟᱞᱮᱭᱟᱜ ᱦᱟᱛ ᱨᱮ ᱦᱮᱡ ᱞᱮᱱᱠᱷᱟᱡ ᱜᱮ ᱟᱞᱮ ᱫᱚᱞᱮ ᱵᱮᱱᱟᱣᱟ᱾ ᱠᱟᱨᱚᱱ ᱪᱮᱫᱟᱜ ᱥᱮ ᱟᱞᱮᱭᱟᱜ ᱠᱟᱹᱢᱤ ᱜᱮ ᱚᱱᱟ ᱠᱟᱱᱟ᱾ ᱟᱨ ᱱᱟᱡᱽᱡᱚ ᱠᱟᱛᱷᱟ, ᱥᱟᱹᱦᱤ ᱡᱤᱱᱤᱥ, ᱡᱮᱴᱟ ᱵᱷᱟᱞᱤ ᱡᱤᱱᱤᱥ ᱟᱨ ᱥᱟᱹᱨᱤ ᱠᱟᱛᱷᱟ, ᱚᱱᱟ ᱚᱨ ᱩᱰᱩᱠ ᱨᱮᱱᱟᱜ ᱠᱟᱹᱢᱤ ᱫᱚ ᱟᱞᱮᱭᱟᱜ ᱠᱟᱱᱟ᱾ ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱛᱤᱧ ᱢᱮᱱᱟ, ᱱᱚᱣᱟ ᱠᱚ ᱵᱟᱨᱮᱛᱮ ᱡᱩᱫᱤ ᱡᱟᱦᱟᱱᱟᱜ ᱟᱯᱮᱭᱟᱜ ᱚᱯᱤᱱᱤᱭᱚᱱ ᱛᱟᱦᱮᱱ ᱠᱷᱟᱱ, ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱟᱨ ᱱᱚᱣᱟ ᱨᱮᱱᱟᱜ ᱨᱤᱯᱞᱟᱭ ᱚᱵᱚᱥᱥᱳᱭ ᱮᱢ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾